ᱞᱟᱹᱜᱤᱫ ᱛᱮ ᱤᱧ ᱯᱮᱲᱟ ᱦᱚᱲ ᱤᱧ ᱪᱟᱞᱟᱜᱼᱟ, ᱢᱮᱱᱠᱷᱟᱱ ᱱᱚᱰᱮ ᱤᱧᱟᱹᱜ ᱡᱟᱭᱜᱟ ᱛᱤᱧ ᱨᱩᱣᱟᱹᱲᱚᱜᱼᱟ᱾ ᱚᱱᱟ ᱡᱟᱭᱜᱟ ᱟᱹᱠᱷᱨᱤᱧ ᱞᱮᱱᱠᱷᱟᱱ ᱚᱠᱟᱨᱮᱧ ᱨᱩᱣᱟᱹᱲᱚᱜᱼᱟ? ᱢᱟᱭᱟ ᱥᱟᱢᱟᱱ ᱛᱤᱱᱟᱹᱜ ᱫᱤᱱ ᱦᱚᱸ ᱛᱟᱦᱮᱱᱟ? ᱱᱩᱭ ᱥᱚᱨᱠᱟᱨ ᱨᱮ ᱧᱩᱨ ᱞᱮᱱᱠᱷᱟᱱ ᱛᱚᱵᱮ ᱩᱱ ᱦᱤᱞᱳᱜ ᱚᱠᱚᱭ ᱮᱢᱟ ᱞᱮᱭᱟ? ᱚᱠᱚᱭ ᱮᱢᱟ ᱞᱮᱭᱟ? ᱚᱱᱟᱛᱮ ᱢᱟᱭᱟ ᱥᱟᱢᱟᱱ ᱵᱟᱝ ᱡᱟᱹᱨᱩᱲ ᱠᱟᱱᱟ᱾ ᱵᱟᱹᱦᱩ ᱠᱩᱲᱤ ᱦᱚᱸ ᱢᱮᱱᱟᱭ ᱜᱮ ᱛᱤᱧᱟᱹ, ᱢᱮᱱᱠᱷᱟᱱ ᱩᱱᱤ ᱦᱚᱸ ᱟᱞᱚᱢ ᱮᱢᱟᱭᱟ᱾ ᱤᱧ ᱵᱟᱵᱟ 50 ᱥᱟᱞ ᱵᱟᱭ ᱦᱩᱭ ᱠᱟᱱ ᱨᱮᱦᱚᱸ ᱩᱱᱤ ᱦᱟᱲᱟᱢ ᱯᱚᱭᱥᱟ ᱟᱞᱚᱢ ᱮᱢᱟᱭᱟ ᱤᱧᱟᱹᱜ ᱡᱟᱭᱜᱟ ᱟᱹᱠᱷᱨᱤᱧ ᱠᱟᱛᱮ ᱫᱚ᱾ ᱵᱟᱝ ᱡᱟᱹᱨᱩᱲ ᱟᱞᱮ ᱠᱟᱱᱟ ᱡᱟᱭᱜᱟ ᱟᱹᱠᱷᱨᱤᱧ ᱠᱟᱛᱮ ᱟᱞᱮ ᱚᱱᱟ ᱠᱚ᱾ ᱦᱮᱢᱚᱱᱛ ᱥᱚᱨᱠᱟᱨ ᱢᱩᱨᱫᱟᱵᱟᱫ! ᱦᱮᱢᱚᱱᱛ ᱥᱚᱨᱠᱟᱨ ᱢᱩᱨᱫᱟᱵᱟᱫ! ᱵᱤᱡᱚᱭ ᱦᱟᱸᱥᱫᱟ ᱢᱩᱨᱫᱟᱵᱟᱫ! ᱵᱤᱡᱚᱭ ᱦᱟᱸᱥᱫᱟ ᱢᱩᱨᱫᱟᱵᱟᱫ! ᱡᱚᱭ ᱡᱚᱭ ᱜᱮ! ᱡᱚᱦᱟᱨ ᱜᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱚᱱᱟ ᱨᱮᱞᱤ ᱨᱮᱠᱚ ᱦᱚᱦᱚᱭᱮᱫᱟ, "ᱦᱮᱢᱚᱱᱛ ᱥᱚᱨᱠᱟᱨ ᱢᱩᱨᱫᱟᱵᱟᱫ, ᱡᱷᱟᱨᱠᱷᱚᱸᱰ ᱢᱩᱠᱛᱤ ᱢᱳᱨᱪᱟ ᱢᱩᱨᱫᱟᱵᱟᱫ", ᱱᱚᱝᱠᱟ ᱠᱚ ᱦᱚᱦᱚᱭᱮᱫᱟ᱾ ᱢᱮᱱᱠᱷᱟᱱ ᱱᱚᱣᱟ ᱫᱚ ᱥᱟᱦᱮᱵᱽᱜᱚᱸᱡᱽ ᱵᱳᱨᱤᱭᱳ ᱨᱮᱱᱟᱜ ᱠᱟᱱᱟ, ᱡᱟᱦᱟᱸ ᱠᱚ ᱨᱮᱞᱤᱭᱮᱫ ᱠᱟᱱ ᱚᱸᱰᱮ ᱢᱤᱫᱴᱮᱡ ᱟᱹᱰᱤ ᱞᱟᱹᱴᱩ ᱠᱚᱭᱞᱟ ᱠᱷᱟᱫᱟᱱ ᱵᱮᱱᱟᱜ ᱞᱟᱹᱜᱤᱫ, ᱚᱱᱟ ᱛᱮᱠᱚ ᱨᱮᱞᱤᱭᱮᱫᱟ ᱟᱨ ᱱᱚᱸᱰᱮ ᱫᱚ ᱨᱩᱠᱟᱹᱣ ᱞᱟᱹᱜᱤᱫ᱾ ᱟᱯᱮ ᱯᱮ ᱦᱩᱫᱤᱥ ᱫᱟ ᱯᱟᱥᱮᱡ ᱟᱵᱚᱨᱮᱱ ᱦᱮᱢᱚᱱᱛ ᱥᱚᱨᱠᱟᱨ ᱫᱚ ᱯᱩᱨᱟᱹ ᱢᱚᱡᱽ ᱜᱮᱭᱟᱭ, ᱢᱮᱱᱠᱷᱟᱱ ᱩᱱᱤ ᱫᱚ ᱟᱵᱚ ᱨᱮᱸᱜᱮᱡ ᱦᱚᱲ ᱞᱟᱹᱜᱤᱫ ᱫᱚ ᱠᱟᱹᱵᱷᱤ ᱵᱟᱭ ᱢᱚᱡᱟᱭ᱾ ᱪᱮᱫᱟᱜ ᱥᱮ ᱩᱱᱤ ᱡᱟᱭᱜᱟ ᱠᱚᱭ ᱟᱹᱠᱷᱨᱤᱧ ᱫᱟ ᱟᱨ ᱟᱭᱢᱟ ᱞᱮᱠᱟᱱᱟᱜ ᱯᱷᱮᱠᱴᱨᱤ ᱞᱟᱜᱟᱣ ᱫᱟ ᱩᱠᱩ ᱩᱠᱩ ᱛᱮ᱾ ᱢᱮᱱᱠᱷᱟᱱ ᱡᱟᱦᱟᱸ ᱯᱷᱮᱠᱴᱨᱤ ᱞᱟᱜᱟᱣ ᱠᱟᱫᱟ, ᱚᱱᱟ ᱫᱚ ᱟᱵᱚ ᱡᱷᱟᱲᱠᱷᱚᱸᱰ ᱨᱮᱱ ᱦᱚᱲ ᱫᱚ ᱵᱟᱭ ᱮᱢᱟ ᱵᱚᱱ ᱠᱟᱱᱟ ᱠᱟᱹᱢᱤ ᱦᱚᱸ᱾ ᱟᱨ ᱮᱴᱟᱜ ᱫᱤᱥᱚᱢ ᱠᱷᱚᱡ ᱠᱚ ᱟᱹᱜᱩᱭᱮᱫ ᱠᱚᱣᱟ ᱥᱮ ᱮᱴᱟᱜ ᱥᱴᱮᱴ ᱠᱷᱚᱡ ᱠᱚ ᱟᱹᱜᱩᱭᱮᱫ ᱠᱚᱣᱟ ᱟᱨ ᱚᱸᱰᱮ ᱠᱟᱹᱢᱤ ᱞᱟᱜᱟᱣᱮᱫ ᱠᱚᱣᱟ᱾ ᱢᱮᱱᱠᱷᱟᱱ ᱟᱢ ᱫᱚ ᱠᱚᱭᱚᱜ ᱵᱟᱲᱟᱭ ᱢᱮ ᱠᱷᱟᱹᱞᱤ ᱟᱨ ᱦᱟᱺᱰᱤ ᱵᱷᱟᱹᱴᱤ ᱨᱮᱜᱮ ᱡᱚᱵᱮ ᱠᱚᱜ ᱢᱮ᱾ ᱚᱱᱮ ᱠᱚ ᱢᱮᱱ ᱞᱮᱠᱟ, ᱠᱟᱹᱴᱤᱡ ᱢᱟᱪᱷᱟ ᱧᱚᱜ ᱡᱟᱭᱜᱟᱭ ᱦᱟᱛᱟᱣ ᱠᱮᱫ ᱛᱟᱢᱟ, ᱟᱢ 10-20 ᱦᱟᱡᱟᱨ ᱴᱟᱠᱟᱭ ᱮᱢᱟᱣᱟᱫ ᱢᱮᱭᱟ, ᱟᱢ ᱫᱚ ᱦᱟᱺᱰᱤ ᱵᱷᱟᱹᱴᱤ ᱨᱮᱜᱮ ᱡᱚᱵᱮ ᱠᱚᱜᱼᱟ᱾ ᱱᱚᱝᱠᱟ ᱫᱚ ᱟᱞᱚᱯᱮ ᱦᱩᱫᱤᱥᱟ᱾ ᱟᱯᱮ ᱦᱚᱸ ᱦᱩᱥᱤᱭᱟᱹᱨᱚᱜ ᱯᱮ᱾ ᱜᱚᱜᱚ ᱦᱚᱲ ᱢᱟᱭᱟ ᱥᱟᱢᱢᱟᱱ ᱭᱳᱡᱚᱱᱟ ᱠᱚ ᱧᱟᱢᱮᱫ ᱠᱟᱱ, ᱱᱚᱣᱟ ᱯᱚᱭᱥᱟ ᱫᱚ ᱚᱠᱟ ᱠᱷᱚᱡ ᱠᱚ ᱧᱟᱢ ᱮᱫᱟ ᱵᱟᱲᱟᱭ ᱯᱮ? ᱡᱟᱦᱟᱸ ᱡᱟᱭᱜᱟᱭ ᱟᱹᱠᱷᱨᱤᱧᱮᱫ ᱠᱟᱱ, ᱚᱠᱟ ᱠᱚᱨᱮ ᱦᱮᱢᱟᱱᱛ ᱥᱚᱨᱠᱟᱨ ᱥᱮ ᱯᱷᱮᱠᱴᱨᱤ ᱞᱟᱜᱟᱣ ᱟᱠᱟᱫ, ᱚᱱᱟ ᱠᱷᱚᱱ ᱯᱚᱭᱥᱟ ᱟᱨᱡᱟᱣ ᱠᱟᱛᱮ ᱟᱵᱚ ᱢᱟᱭᱟ ᱥᱟᱢᱢᱟᱱ ᱧᱩᱛᱩᱢ ᱛᱮ ᱮᱢᱟ ᱠᱚ ᱠᱟᱱᱟ ᱜᱚᱜᱚ ᱦᱚᱲ᱾ ᱪᱮᱫᱟᱜ ᱥᱮ ᱟᱨᱦᱚᱸ 5 ᱵᱚᱪᱷᱚᱨ ᱵᱟᱫ ᱩᱱᱤ ᱠᱚ ᱡᱤᱛᱟᱹᱣᱮ ᱞᱟᱹᱜᱤᱫ ᱜᱚᱜᱚ ᱦᱚᱲ, ᱚᱱᱟᱛᱮ ᱱᱩᱭ ᱫᱚᱭ ᱮᱢᱟ ᱠᱚ ᱠᱟᱱᱟ᱾ ᱢᱮᱱᱠᱷᱟᱱ ᱡᱟᱭᱜᱟ ᱡᱚᱢᱤ ᱫᱚ ᱟᱹᱠᱷᱨᱤᱧ ᱪᱟᱵᱟᱜ ᱠᱟᱱᱟ ᱱᱤᱛᱚᱜ ᱫᱷᱟᱹᱵᱤᱡ᱾ ᱟᱨ ᱡᱟᱦᱟᱸ ᱡᱟᱭᱜᱟ ᱨᱮ ᱫᱷᱤᱨᱤ ᱠᱚᱭᱞᱟ ᱢᱮᱱᱟᱜ ᱟᱠᱟᱫ, ᱚᱱᱟ ᱡᱟᱭᱜᱟ ᱨᱮᱫᱚ ᱟᱛᱳ ᱯᱟᱲᱟ ᱢᱮᱱᱟᱜ ᱟᱠᱟᱫ ᱠᱷᱟᱡ ᱦᱚᱸ ᱚᱱᱟ ᱦᱚᱸᱠᱚ ᱞᱟᱜᱟᱭᱮᱫ ᱠᱚᱣᱟ᱾ ᱛᱚ ᱱᱚᱜᱼᱚ ᱱᱚᱝᱠᱟ ᱱᱩᱭ ᱦᱮᱢᱟᱱᱛ ᱥᱚᱨᱠᱟᱨ ᱫᱚ ᱭᱳᱡᱚᱱᱟᱭ ᱵᱮᱱᱟᱣ ᱮᱫᱟ᱾ ᱢᱮᱱᱠᱷᱟᱱ ᱢᱳᱫᱤ ᱥᱚᱨᱠᱟᱨ ᱫᱚ ᱨᱮᱸᱜᱮᱡ ᱥᱮ ᱠᱤᱥᱟᱹᱬ ᱦᱚᱲ ᱡᱚᱛᱚ ᱦᱚᱲᱮ ᱥᱚᱢᱟᱱ ᱠᱮᱫ ᱵᱚᱱᱟ ᱟᱨ ᱡᱚᱛᱚ ᱦᱚᱲ ᱜᱮ ᱪᱟᱣᱞᱮ ᱮᱢᱟ ᱵᱚᱱ ᱠᱟᱱᱟ᱾ ᱟᱨ ᱦᱮᱢᱚᱱᱛ ᱥᱚᱨᱠᱟᱨ ᱫᱚ ᱚᱱᱮ ᱵᱷᱳᱴ ᱵᱚᱱ ᱮᱢᱟ ᱫᱮᱭᱟ ᱥᱮ ᱵᱷᱳᱴ ᱧᱟᱢ ᱥᱚᱢᱚᱭ ᱫᱚ ᱡᱚᱛᱚ ᱦᱚᱲ ᱠᱚ ᱦᱤᱡᱩᱜᱼᱟ, "ᱵᱷᱳᱴ ᱤᱢᱟᱹᱧ ᱯᱮ, ᱵᱷᱳᱴ ᱤᱢᱟᱹᱧ ᱯᱮ", ᱢᱮᱱᱠᱷᱟᱱ ᱱᱤᱛᱚᱜ ᱫᱚ ᱚᱠᱟ ᱥᱮᱫ ᱩᱱᱤᱭᱟᱜ ᱟᱛᱟ ᱯᱟᱛᱟ ᱜᱮ ᱵᱟᱵᱚᱱ ᱧᱟᱢᱮᱫ ᱠᱟᱱ ᱛᱟᱭᱟ᱾ ᱟᱨ ᱦᱚᱸᱜᱼᱚᱭ ᱩᱠᱩ ᱩᱠᱩᱛᱮ ᱡᱟᱦᱟᱸ ᱫᱚ ᱡᱷᱟᱲᱠᱷᱚᱸᱰ ᱨᱮᱱᱟᱜ ᱛᱤᱱᱟᱹᱜ ᱢᱟᱱᱪᱤᱛᱨᱚ ᱠᱟᱱ ᱚᱱᱟ ᱧᱮᱞ ᱫᱟ, ᱚᱠᱟ ᱠᱚᱨᱮ ᱡᱟᱭᱜᱟ ᱠᱷᱟᱥ ᱜᱮᱭᱟ, ᱚᱱᱟ ᱠᱚ ᱡᱟᱭᱜᱟ ᱫᱚᱭ ᱠᱳᱢᱯᱟᱱᱤ ᱴᱷᱮᱱ ᱟᱹᱠᱷᱨᱤᱧ ᱫᱟ᱾ ᱟᱨ ᱠᱳᱢᱯᱟᱱᱤ ᱟᱹᱠᱷᱨᱤᱧ ᱠᱟᱛᱮ ᱚᱱᱟ ᱯᱚᱭᱥᱟ ᱠᱚᱫᱚ ᱡᱟᱦᱟᱸ ᱢᱟᱭᱟ ᱥᱟᱢᱟᱱ ᱭᱳᱡᱚᱱᱟ ᱧᱩᱛᱩᱢ ᱛᱮ ᱟᱯᱮ ᱜᱚᱜᱚ ᱦᱚᱲ ᱠᱚ ᱮᱢᱟ ᱯᱮ ᱠᱟᱱᱟ᱾ ᱛᱚ ᱫᱮᱞᱟ ᱛᱚᱵᱮ ᱚᱱᱟ ᱟᱨᱦᱚᱸ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱵᱚᱱ ᱱᱚᱣᱟ ᱵᱟᱨᱮ ᱛᱮᱵᱚᱱ ᱪᱟᱨᱪᱟᱭᱟ᱾ ᱟᱢᱮᱢ ᱤᱢᱟᱹᱧ, ᱱᱚᱣᱟ ᱫᱚ ᱪᱮᱫ ᱯᱷᱟᱭᱫᱟ ᱢᱮᱱᱟᱜᱼᱟ? ᱢᱤᱫ ᱫᱤᱱ ᱤᱧ ᱯᱮᱲᱟ ᱦᱚᱲᱚᱜ ᱤᱧ ᱪᱟᱞᱟᱜᱼᱟ, ᱢᱮᱱᱠᱷᱟᱱ ᱱᱚᱰᱮ ᱤᱧᱟᱹᱜ ᱡᱟᱭᱜᱟ ᱛᱮᱧ ᱨᱩᱣᱟᱹᱲᱚᱜᱼᱟ᱾ ᱚᱱᱟ ᱡᱟᱭᱜᱟ ᱟᱹᱠᱷᱨᱤᱧ ᱞᱮᱱᱠᱷᱟᱱ ᱚᱠᱟᱨᱮᱧ ᱦᱮᱡ ᱨᱩᱣᱟᱹᱲᱚᱜᱼᱟ? ᱢᱟᱭᱟ ᱥᱟᱢᱟᱱ ᱛᱤᱱᱟᱹᱜ ᱫᱤᱱ ᱛᱟᱦᱮᱱᱟ? ᱱᱩᱭ ᱥᱚᱨᱠᱟᱨ ᱨᱮ ᱧᱩᱨ ᱞᱮᱱᱠᱷᱟᱱ ᱛᱚᱵᱮ ᱩᱱ ᱦᱤᱞᱳᱜ ᱠᱚ ᱮᱢᱟ ᱞᱮᱭᱟ᱾ ᱚᱠᱚᱭ ᱮᱢᱟ ᱞᱮᱭᱟ? ᱚᱱᱟᱛᱮ ᱢᱟᱭᱟ ᱥᱟᱢᱟᱱ ᱵᱟᱝ ᱡᱟᱹᱨᱩᱲ ᱠᱟᱱᱟ᱾ ᱵᱟᱹᱦᱩ ᱠᱩᱲᱤ ᱦᱚᱸ ᱢᱮᱱᱟᱭ ᱜᱮ ᱛᱤᱧᱟᱹ, ᱢᱮᱱᱠᱷᱟᱱ ᱩᱱᱤ ᱦᱚᱸ ᱟᱞᱚᱢ ᱮᱢᱟᱭᱟ᱾ ᱤᱧ ᱵᱟᱵᱟ 50 ᱥᱟᱞ ᱵᱟᱭ ᱦᱩᱭ ᱟᱠᱟᱱ ᱨᱮᱦᱚᱸ ᱩᱱᱤ ᱦᱟᱲᱟᱢ ᱯᱚᱭᱥᱟ ᱟᱞᱚᱢ ᱮᱢᱟᱭᱟ᱾ ᱤᱧᱟᱹᱜ ᱡᱟᱭᱜᱟ ᱟᱹᱠᱷᱨᱤᱧ ᱠᱟᱛᱮ ᱫᱚ ᱵᱟᱝ ᱡᱟᱹᱨᱩᱲ ᱟᱞᱮ ᱠᱟᱱᱟ᱾ ᱡᱟᱭᱜᱟ ᱟᱹᱠᱷᱨᱤᱧ ᱠᱟᱛᱮ ᱟᱞᱮ ᱚᱱᱟ ᱠᱚ ᱞᱟᱵᱷ ᱮᱢ ᱮᱢᱟ ᱞᱮ᱾ ᱠᱚ ᱡᱟᱨᱣᱟ ᱟᱠᱟᱱᱟ ᱱᱚᱰᱮ, ᱟᱭᱳ ᱡᱚᱱᱟ, ᱵᱟᱵᱟ ᱡᱚᱱᱟ, ᱫᱤᱫᱤ ᱛᱟᱠᱚ ᱠᱚ, ᱫᱟᱫᱟ ᱛᱟᱠᱚ ᱠᱚ, ᱟᱨ ᱥᱟᱶ ᱥᱟᱶᱛᱮ ᱟᱠᱚ ᱥᱟᱶ ᱛᱮᱠᱚ ᱟᱹᱜᱩ ᱟᱠᱟᱫ ᱱᱚᱰᱮ ᱠᱟᱹᱭᱫᱟᱹ ᱠᱚ, ᱴᱮᱸᱜᱚᱡ ᱠᱚ ᱫᱚ, ᱯᱷᱟᱞᱟ ᱠᱚ, ᱟᱨ ᱟᱭᱢᱟ ᱞᱮᱠᱟᱱᱟᱜ ᱥᱮᱫᱟᱭ ᱥᱟᱯᱟᱵ ᱠᱚ, ᱚᱠᱟᱴᱟᱜ ᱛᱮᱫᱚ ᱟᱵᱚᱨᱮᱱ ᱯᱷᱩᱞᱳ ᱡᱷᱟᱱᱚ, ᱥᱤᱫᱟᱹ ᱠᱟᱹᱱᱦᱩ ᱛᱟᱠᱚ ᱠᱚ ᱞᱟᱹᱲᱦᱟᱹᱭ ᱞᱮᱱ, ᱚᱱᱟ ᱠᱚᱠᱚ ᱟᱹᱜᱩ ᱟᱠᱟᱫᱼᱟ᱾ ᱵᱟᱝᱢᱟ ᱵᱟᱰᱟᱭ ᱧᱟᱢᱚᱜ ᱠᱟᱱᱟ, ᱱᱚᱝᱠᱟ ᱞᱮᱠᱟ ᱱᱚᱰᱮ ᱫᱚ ᱢᱚᱬᱮ ᱜᱚᱴᱮᱡ ᱟᱛᱳ ᱨᱮ ᱟᱵᱚᱨᱮᱱ ᱥᱚᱨᱠᱟᱨ ᱫᱚ ᱳᱫᱽᱭᱳᱜᱤᱠ ᱜᱟᱹᱞᱤᱭᱟᱨᱟ, ᱢᱮᱛᱟᱜ ᱢᱮ, ᱠᱳᱢᱯᱟᱱᱤ ᱠᱚ ᱞᱟᱜᱟᱣ ᱠᱚ ᱨᱮᱭᱟᱜ ᱪᱤᱱᱦᱟᱹᱭ ᱞᱟᱜᱟᱣ ᱠᱟᱫᱟ᱾ ᱢᱚᱬᱮ ᱜᱚᱴᱮᱡ ᱢᱚᱣᱡᱟ ᱱᱚᱰᱮ ᱯᱨᱚᱵᱷᱟᱵᱤᱛ ᱠᱟᱱᱟ᱾ ᱟᱫᱚ ᱚᱱᱟ ᱮᱣᱟᱡᱽ ᱨᱮᱜᱮ ᱥᱮ ᱚᱱᱟ ᱵᱤᱨᱳᱫᱷ ᱞᱟᱹᱜᱤᱫ ᱱᱚᱰᱮᱱ ᱠᱚ ᱚᱠᱟ ᱵᱟᱥᱤᱱᱫᱟ ᱠᱟᱱᱟ ᱠᱚ, ᱩᱱᱠᱩ ᱫᱚᱠᱚ ᱡᱟᱨᱣᱟ ᱟᱠᱟᱱᱟ᱾ ᱫᱮᱞᱟ ᱱᱩᱠᱩ ᱴᱷᱮᱱ ᱜᱮᱵᱚᱱ ᱵᱟᱰᱟᱭᱟ ᱟᱥᱤᱞ ᱠᱟᱛᱷᱟ ᱪᱮᱫ ᱠᱟᱱᱟ ᱱᱚᱰᱮ ᱟᱨ ᱪᱮᱫ ᱱᱩᱠᱩ ᱠᱚ ᱢᱮᱱ ᱡᱚᱝᱟᱜ ᱠᱟᱱᱟ᱾ ᱪᱮᱫ ᱞᱟᱹᱜᱤᱫ ᱯᱮ ᱡᱟᱨᱣᱟ ᱟᱠᱟᱱᱟ? ᱱᱩᱠᱩ ᱡᱟᱭᱜᱟ ᱡᱚᱢᱤ ᱠᱚ ᱟᱹᱠᱷᱨᱤᱧ ᱠᱮᱫ ᱛᱟᱞᱮᱭᱟ, ᱚᱱᱟ ᱞᱟᱹᱜᱤᱫ ᱛᱮ᱾ ᱚᱠᱚᱭ ᱟᱹᱠᱷᱨᱤᱧᱮᱫ ᱛᱟᱯᱮᱭᱟ? ᱥᱟᱹᱨᱤ ᱧᱚᱜ ᱠᱟᱛᱮ ᱨᱚᱲ ᱢᱮ᱾ ᱥᱚᱨᱠᱟᱨ᱾ ᱱᱚᱰᱮ ᱪᱮᱫ ᱵᱮᱱᱟᱣ ᱮ ᱢᱮᱱ ᱮᱫᱟ? ᱠᱷᱟᱫᱟᱱ ᱚᱱᱮ᱾ ᱠᱷᱟᱫᱟᱱ ᱠᱚ ᱵᱮᱱᱟᱣᱟ᱾ ᱟᱫᱚ ᱪᱮᱫ ᱟᱯᱮ ᱡᱟᱭᱜᱟ ᱡᱚᱢᱤ ᱯᱮ ᱮᱢᱚᱜ ᱜᱮᱭᱟ? ᱵᱟᱞᱮ ᱮᱢᱚᱜᱼᱟ ᱟᱞᱮ ᱫᱚ᱾ ᱞᱟᱹᱲᱦᱟᱹᱭᱟᱞᱮ ᱩᱱᱤ ᱥᱚᱸᱜᱮ ᱛᱮ ᱟᱞᱮ ᱫᱚ᱾ ᱵᱟᱞᱮ ᱮᱢᱚᱜᱼᱟ᱾ ᱵᱷᱳᱴ ᱦᱚᱸᱛᱚ ᱟᱯᱮ ᱯᱮ ᱵᱷᱳᱴ ᱠᱟᱣᱫᱮᱭᱟ᱾ ᱵᱷᱳᱴ ᱠᱟᱫᱟᱞᱮ᱾ ᱟᱞᱮ ᱫᱚ ᱢᱚᱡᱽ ᱞᱟᱹᱜᱤᱫ ᱜᱮᱞᱮ ᱵᱷᱳᱴ ᱠᱮᱫᱟ ᱮᱱᱛᱮ᱾ ᱟᱫᱚ ᱱᱤᱛᱚᱜ ᱱᱚᱜᱼᱚᱭ ᱡᱟᱭᱜᱟᱭ ᱟᱹᱠᱷᱨᱤᱧᱮᱫ ᱛᱟᱞᱮ᱾ ᱟᱞᱮ ᱵᱟᱞᱮ ᱵᱟᱰᱟᱭ ᱡᱚᱝᱟᱜ ᱠᱟᱱ ᱛᱟᱦᱮᱸᱫ, ᱵᱚᱞᱮ ᱡᱟᱭᱜᱟᱭ ᱟᱹᱠᱷᱨᱤᱧᱮᱫ ᱛᱟᱞᱮᱭᱟ᱾ ᱟᱯᱮ ᱡᱟᱭᱜᱟ ᱯᱮ ᱮᱢ ᱞᱮᱱᱠᱷᱟᱱ ᱱᱚᱰᱮ ᱱᱚᱠᱨᱤ ᱯᱮ ᱧᱟᱢᱟ, ᱱᱚᱰᱮᱱᱟᱜ ᱨᱮᱸᱜᱮᱡ ᱛᱮᱛᱟᱝ ᱚᱠᱟ ᱯᱮ ᱛᱟᱦᱮᱱ ᱠᱟᱱᱟ, ᱴᱟᱠᱟ ᱯᱚᱭᱥᱟ ᱵᱟᱹᱱᱩᱜ ᱛᱟᱯᱮᱭᱟ, ᱱᱚᱰᱮ ᱠᱳᱢᱯᱟᱱᱤ ᱵᱮᱱᱟᱣ ᱞᱮᱱᱠᱷᱟᱱ ᱴᱟᱠᱟ ᱯᱚᱭᱥᱟ ᱠᱚ ᱮᱢᱟ ᱯᱮᱭᱟ, ᱴᱟᱠᱟ ᱯᱚᱭᱥᱟ ᱦᱩᱭᱩᱜ ᱛᱟᱯᱮᱭᱟ᱾ ᱟᱞᱮ ᱫᱚ ᱵᱟᱞᱮ ᱨᱮᱸᱜᱮᱡᱼᱟ, ᱴᱟᱠᱟ ᱯᱚᱭᱥᱟ ᱵᱟᱞᱮ ᱨᱮᱸᱜᱮᱡᱼᱟ᱾ ᱟᱞᱮ ᱫᱚ ᱟᱞᱮᱭᱟᱜ ᱡᱟᱭᱜᱟ ᱨᱮᱜᱮ ᱞᱮ ᱛᱟᱦᱮᱱᱟ᱾ ᱵᱚᱞᱮ ᱴᱟᱠᱟ ᱯᱚᱭᱥᱟ ᱵᱟᱝ ᱡᱟᱹᱨᱩᱲ ᱟᱯᱮ ᱠᱟᱱᱟ? ᱵᱟᱝ ᱡᱟᱹᱨᱩᱲ ᱟᱞᱮ ᱠᱟᱱᱟ᱾ ᱟᱢᱟᱜ ᱫᱤᱫᱤ ᱪᱮᱫ ᱮ ᱢᱮᱱ ᱠᱟᱱᱟ, ᱴᱟᱠᱟ ᱯᱚᱭᱥᱟ ᱡᱟᱹᱨᱩᱲᱟᱢ ᱠᱟᱱᱟ ᱥᱮ ᱵᱟᱝ? ᱤᱧ ᱫᱚ ᱵᱟᱝ ᱡᱟᱹᱨᱩᱲᱟᱹᱧ ᱠᱟᱱᱟ ᱴᱟᱠᱟ ᱯᱚᱭᱥᱟ ᱫᱚ᱾ ᱵᱚᱞᱮ ᱡᱟᱭᱜᱟ ᱜᱮ ᱡᱟᱹᱨᱩᱲᱟ? ᱤᱧ ᱫᱚ ᱡᱟᱭᱜᱟ ᱜᱮ ᱡᱟᱹᱨᱩᱲᱟᱹᱧ ᱠᱟᱱᱟ᱾ ᱢᱚᱡᱽ ᱡᱟᱭᱜᱟ ᱠᱚ ᱮᱢᱟ ᱯᱮᱭᱟ, ᱚᱲᱟᱜ ᱫᱩᱣᱟᱹᱨ ᱟᱯᱮᱭᱟ ᱠᱚ᱾ ᱤᱧ ᱫᱚ ᱚᱱᱟ ᱠᱚᱫᱚ ᱵᱟᱹᱧ ᱠᱷᱚᱡᱚᱜ ᱠᱟᱱᱟ, ᱟᱞᱮᱭᱟᱜ ᱡᱟᱭᱜᱟ ᱨᱮᱜᱮ ᱟᱞᱮ ᱫᱚᱞᱮ ᱛᱟᱦᱮᱱᱟ᱾ ᱟᱞᱮ ᱫᱚ ᱡᱟᱱᱟᱢ ᱦᱟᱥᱟ ᱡᱟᱭᱜᱟ ᱪᱟᱵᱟᱜ ᱠᱟᱱ ᱛᱟᱞᱮᱭᱟ, ᱟᱞᱮ ᱫᱚ ᱱᱚᱸᱰᱮ ᱜᱮᱞᱮ ᱛᱟᱦᱮᱱᱟ, ᱱᱚᱸᱰᱮ ᱜᱮᱞᱮ ᱜᱚᱡᱚᱜᱼᱟ᱾ ᱚᱠᱚᱭ ᱯᱮ ᱫᱚᱥ ᱠᱟᱫᱮᱭᱟ? ᱱᱚᱣᱟ ᱡᱟᱭᱜᱟ ᱚᱠᱚᱭ ᱟᱹᱠᱷᱨᱤᱧ ᱦᱚᱪᱚᱭᱮᱫ ᱯᱮᱭᱟ? ᱚᱠᱚᱭ ᱦᱟᱛᱟᱣ ᱮᱫᱟ? ᱦᱮᱢᱚᱱᱛ ᱥᱚᱨᱮᱱ᱾ ᱦᱮᱢᱚᱱᱛ ᱥᱚᱨᱮᱱ, ᱟᱵᱚᱨᱮᱱ ᱢᱩᱠᱷᱭᱚᱢᱚᱱᱛᱨᱤ? ᱦᱮᱸ᱾ ᱟᱪᱪᱷᱟ, ᱱᱚᱣᱟ ᱢᱟᱲᱟᱝ ᱡᱟᱦᱟᱱᱟᱜ ᱟᱛᱳ ᱨᱮ ᱜᱨᱟᱢ ᱥᱟᱵᱷᱟ ᱦᱩᱭ ᱞᱮᱱᱟ, ᱟᱯᱮ ᱠᱚ ᱵᱟᱰᱟᱭ ᱦᱚᱪᱚ ᱞᱮᱫ ᱯᱮᱭᱟ ᱟᱯᱮᱭᱟᱜ ᱡᱟᱭᱜᱟ ᱡᱚᱢᱤ ᱡᱟᱹᱨᱩᱲᱟ? ᱵᱟᱝ, ᱵᱟᱞᱮ ᱵᱟᱰᱟᱭ ᱞᱮᱫᱟ ᱟᱞᱮ ᱫᱚ ᱞᱟᱦᱟ ᱨᱮᱫᱚ᱾ ᱪᱤᱠᱟᱹ ᱛᱮᱯᱮ ᱵᱟᱰᱟᱭ ᱧᱟᱢ ᱠᱮᱫᱟ? ᱡᱚᱵᱠᱤ ᱛᱮ ᱦᱚᱸ ᱚᱱᱠᱟ ᱯᱮᱯᱟᱨ ᱠᱚ ᱟᱣᱩᱴ ᱠᱮᱫᱟ, ᱛᱚᱵ ᱠᱤ ᱞᱮ ᱵᱟᱰᱟᱭ ᱠᱮᱫᱟ ᱡᱮ ᱵᱚᱞᱮ ᱱᱚᱝᱠᱟ ᱦᱟᱱᱠᱟ ᱟᱵᱚᱣᱟᱜ ᱡᱟᱭᱜᱟ ᱠᱚ ᱟᱹᱠᱷᱨᱤᱧ ᱫᱟ᱾ ᱛᱚᱵ ᱠᱤ ᱟᱞᱮ ᱫᱚᱞᱮ ᱵᱟᱰᱟᱭ ᱠᱮᱫᱟ ᱱᱚᱰᱮ ᱟᱨᱦᱚᱸ ᱞᱟᱦᱟ ᱧᱚᱜ ᱛᱮ ᱦᱩᱭ ᱞᱮᱱᱟ ᱡᱮ ᱵᱚᱞᱮ ᱛᱮ ᱠᱚ ᱞᱟᱹᱭ ᱠᱮᱫᱟ ᱠᱚ ᱵᱚᱞᱮ ᱱᱚᱝᱠᱟ ᱱᱚᱝᱠᱟ ᱵᱚᱞᱮ ᱡᱟᱭᱜᱟ ᱡᱚᱢᱤ ᱠᱚ ᱟᱹᱠᱷᱨᱤᱧᱮᱫ ᱠᱟᱱ ᱛᱟᱵᱚᱱᱟ᱾ ᱛᱚᱵᱮ ᱞᱟᱦᱟ ᱧᱚᱜ ᱛᱮᱞᱮ ᱡᱟᱨᱣᱟ ᱞᱮᱱᱟ, ᱛᱚ ᱟᱨᱦᱚᱸ ᱟᱛᱳ ᱠᱚᱨᱮ ᱦᱩᱭ ᱞᱮᱱ ᱛᱟᱞᱮᱭᱟ, ᱵᱟᱹᱭᱥᱤ ᱵᱚᱞᱮ ᱤᱭᱟᱹ ᱦᱩᱭ ᱞᱮᱱ ᱛᱟᱞᱮᱭᱟ, ᱪᱮᱫ ᱠᱚ ᱢᱮᱛᱟᱜᱼᱟ, ᱵᱚᱞᱮ ᱵᱤᱪᱟᱹᱨ ᱵᱟᱞᱟ ᱵᱟᱲᱟᱭ ᱱᱟᱞᱮ ᱵᱚᱞᱮ ᱱᱚᱝᱠᱟ ᱱᱚᱝᱠᱟ ᱪᱮᱫ ᱠᱚ ᱢᱮᱛᱟᱜᱼᱟ, 13 ᱛᱟᱹᱨᱤᱠᱷ ᱵᱚᱞᱮ ᱦᱩᱭᱩᱜ ᱠᱟᱱ ᱛᱟᱵᱚᱱᱟ ᱟᱵᱚᱣᱟᱜ ᱡᱟᱭᱜᱟ ᱠᱚ ᱟᱹᱠᱷᱨᱤᱧ ᱫᱟ, ᱚᱱᱟ ᱵᱟᱵᱚᱫ ᱛᱮ ᱯᱚᱧᱪᱟᱭᱮᱛ ᱚᱲᱟᱜ ᱨᱮ, ᱯᱚᱧᱪᱟᱭᱮᱛ ᱟᱪᱪᱷᱟ, ᱨᱮ ᱵᱚᱞᱮ᱾ ᱜᱟᱞᱢᱟᱨᱟᱣ᱾ ᱦᱮᱸ, ᱟᱫᱚ ᱚᱱᱟᱛᱮ ᱛᱮᱦᱮᱧ ᱫᱚᱞᱮ ᱡᱟᱨᱣᱟ ᱟᱠᱟᱱᱟ ᱵᱚᱞᱮ, ᱡᱮ ᱵᱚᱞᱮ ᱟᱞᱮ ᱫᱚ ᱱᱚᱣᱟ ᱡᱟᱭᱜᱟ ᱫᱚ ᱵᱟᱞᱮ ᱟᱲᱟᱜᱟ᱾ ᱢᱮᱱᱟᱠᱚ ᱥᱚᱨᱠᱟᱨ ᱱᱚᱣᱟᱭ ᱢᱮᱛᱟ ᱯᱮᱭᱟ, ᱟᱭᱢᱟ ᱦᱚᱲ ᱱᱚᱣᱟ ᱦᱚᱸᱠᱚ ᱢᱮᱱᱟ ᱟᱵᱚ ᱟᱛᱳ ᱚᱲᱟᱜ ᱨᱮ ᱥᱚᱨᱠᱟᱨᱮ ᱢᱮᱱ ᱟᱠᱟᱫ, ᱚᱱᱟᱛᱮ ᱟᱲᱟᱜ ᱜᱮ ᱦᱩᱭᱩᱜᱼᱟ᱾ ᱛᱤᱱ ᱨᱮ ᱱᱚᱰᱮ ᱥᱚᱨᱠᱟᱨ ᱟᱯᱮ ᱟᱲᱟᱜ ᱦᱚᱪᱚ ᱯᱮ ᱞᱟᱹᱭ, ᱵᱟᱞᱮ ᱟᱲᱟᱜᱟ ᱩᱱ ᱡᱚᱠᱷᱚᱱ ᱪᱮᱫ ᱯᱮ ᱪᱤᱠᱟᱹᱭᱟ? ᱟᱞᱮ ᱫᱚᱞᱮ ᱢᱮᱱᱟ, ᱟᱞᱮ ᱫᱚ ᱵᱟᱞᱮ ᱟᱲᱟᱜᱟ᱾ ᱟᱪᱪᱷᱟ, ᱜᱤᱫᱟᱹᱨ ᱯᱤᱫᱟᱹᱨ ᱟᱢᱨᱮᱱ ᱢᱮᱱᱟᱜ ᱠᱚᱣᱟ ᱥᱮ ᱵᱟᱝ? ᱢᱮᱱᱟᱜ ᱠᱚᱜᱮᱭᱟ᱾ ᱯᱟᱲᱦᱟᱜ ᱠᱟᱱᱟ ᱠᱚ? ᱵᱟᱝ ᱠᱚ ᱴᱷᱤᱠ ᱜᱮᱭᱟ᱾ ᱯᱟᱲᱦᱟᱣ ᱦᱚᱪᱚ ᱠᱚᱣᱟᱢ, ᱦᱩᱫᱤᱥ ᱠᱟᱜᱼᱟᱢ? ᱦᱮᱸ᱾ ᱥᱚᱨᱠᱟᱨᱮ ᱢᱮᱱᱟ ᱱᱚᱰᱮ ᱠᱳᱢᱯᱟᱱᱤ ᱵᱮᱱᱟᱣ ᱞᱮᱠᱷᱟᱱ ᱵᱷᱟᱜᱤ ᱵᱷᱟᱜᱤ ᱥᱠᱩᱞᱤᱧ ᱠᱷᱩᱞᱟᱹᱣ ᱯᱮᱭᱟ, ᱤᱝᱞᱤᱥ ᱢᱤᱰᱤᱭᱟᱢ ᱤᱧ ᱮᱢᱟ ᱯᱮᱭᱟ᱾ ᱵᱟᱝ, ᱤᱧ ᱫᱚ ᱚᱱᱟ ᱠᱚᱫᱚ ᱵᱟᱹᱧ ᱡᱟᱹᱨᱩᱲᱚᱜ ᱠᱟᱱᱟ᱾ ᱡᱟᱦᱟᱸ ᱞᱮᱠᱟ ᱜᱮ ᱤᱧ ᱜᱤᱧ ᱜᱟᱹᱨᱤᱵ ᱜᱮᱭᱟ, ᱡᱟᱦᱟᱸ ᱞᱮᱠᱟ ᱛᱮᱜᱤᱧ ᱯᱟᱲᱦᱟᱣ ᱦᱚᱪᱚ ᱠᱚᱛᱤᱧᱟ, ᱮᱱᱦᱚᱸ ᱤᱧ ᱫᱚ ᱱᱚᱣᱟ ᱯᱷᱮᱠᱴᱨᱤ ᱫᱚ ᱵᱟᱹᱧ ᱡᱟᱹᱨᱩᱲᱚᱜ ᱠᱟᱱᱟ᱾ ᱪᱚᱞᱚ, ᱜᱚᱜᱚ ᱡᱚᱱᱟ ᱠᱚᱣᱟᱜ ᱱᱤᱱᱟᱹᱜ ᱨᱚᱲ ᱛᱟᱦᱮᱸ ᱠᱟᱱᱟ, ᱱᱩᱠᱩ ᱯᱷᱮᱠᱴᱨᱤ ᱵᱟᱝ ᱡᱟᱹᱨᱩᱲ ᱠᱚᱣᱟ, ᱟᱨ ᱵᱟᱝ ᱫᱚ ᱱᱩᱠᱩ ᱴᱟᱠᱟ ᱯᱚᱭᱥᱟ ᱡᱟᱹᱨᱩᱲ ᱠᱚᱣᱟ, ᱵᱟᱝ ᱫᱚ ᱯᱟᱠᱟ ᱚᱲᱟᱜ ᱡᱟᱹᱨᱩᱲ ᱠᱚᱣᱟ, ᱵᱟᱝ ᱫᱚ ᱤᱝᱞᱤᱥ ᱢᱤᱰᱤᱭᱟᱢ ᱥᱠᱩᱞ ᱡᱟᱹᱨᱩᱲ ᱠᱚᱣᱟ᱾ ᱡᱟᱹᱨᱩᱲ ᱠᱚ ᱠᱷᱟᱱ ᱱᱚᱰᱮᱱ ᱠᱚ ᱟᱹᱫᱤᱵᱟᱹᱥᱤ ᱮᱠᱮᱱ ᱫᱚ ᱟᱠᱚᱣᱟᱜ ᱦᱟᱥᱟ ᱡᱩᱢᱤ ᱡᱟᱹᱨᱩᱲ ᱠᱚᱣᱟ, ᱦᱟᱥᱟ ᱡᱩᱢᱤ ᱚᱠᱟᱴᱟᱜ ᱛᱮᱫᱚ ᱟᱠᱚᱣᱟᱜ ᱥᱟᱞ ᱵᱷᱳᱨ ᱨᱮᱭᱟᱜ ᱡᱚᱢ ᱧᱩ ᱦᱩᱭᱩᱜ᱾ ᱵᱚᱭᱦᱟ ᱠᱚ, ᱡᱟᱦᱟᱸ ᱫᱚ ᱵᱷᱤᱰᱤᱭᱳ ᱯᱮ ᱧᱮᱞ ᱠᱮᱫᱟ ᱟᱨ ᱩᱱᱤ ᱜᱚᱜᱚ ᱦᱚᱲ ᱪᱮᱫ ᱞᱮᱠᱟᱭ ᱢᱮᱱ ᱠᱮᱫᱟ, ᱤᱧ ᱫᱚ ᱯᱚᱭᱥᱟ ᱴᱟᱠᱟ ᱫᱚ ᱵᱟᱝ ᱡᱟᱹᱨᱩᱲᱤᱧᱟ ᱥᱮ ᱢᱚᱡᱽ ᱯᱟᱲᱦᱟᱣ ᱫᱚ ᱵᱟᱝ ᱡᱟᱹᱨᱩᱲᱤᱧᱟ, ᱢᱮᱱᱠᱷᱟᱱ ᱤᱧ ᱫᱚ ᱡᱟᱭᱜᱟ ᱡᱟᱹᱨᱩᱲᱤᱧᱟ᱾ ᱪᱮᱫᱟᱜ? ᱩᱱᱤ ᱨᱮᱱ ᱵᱟᱨᱭᱟ ᱯᱮᱭᱟ ᱜᱤᱫᱽᱨᱟᱹ ᱢᱮᱱᱟᱜ ᱠᱚᱛᱟᱭᱟ, ᱩᱱᱠᱩ ᱚᱠᱟ ᱨᱮᱠᱚ ᱟᱹᱥᱩᱞᱚᱜᱼᱟ, ᱱᱚᱣᱟ ᱜᱮ ᱩᱱᱤᱭᱟᱜ ᱠᱟᱦᱱᱟ ᱫᱚ ᱠᱟᱱ ᱛᱟᱭᱟ᱾ ᱢᱮᱱᱠᱷᱟᱱ ᱜᱮ ᱥᱟᱱᱟᱢ ᱜᱚᱜᱚ ᱦᱚᱲᱟᱜ ᱦᱩᱫᱤᱥ ᱡᱟᱹᱨᱩᱲᱟ, ᱟᱢ ᱯᱟᱭᱥᱟ ᱴᱟᱠᱟ ᱛᱮᱫᱚ ᱟᱞᱚᱢ ᱞᱟᱞᱚᱪᱚᱜᱼᱟ, ᱢᱮᱱᱠᱷᱟᱱ ᱟᱢᱟᱜ ᱡᱟᱭᱜᱟ ᱡᱚᱢᱤ ᱛᱟᱦᱮᱱ ᱞᱟᱹᱜᱤᱫ ᱡᱟᱭᱜᱟ ᱡᱚᱢᱤ ᱛᱟᱦᱮᱱ ᱠᱷᱟᱡ ᱟᱢ ᱦᱟᱨᱮᱠ ᱡᱟᱭᱜᱟ ᱨᱮ ᱯᱟᱭᱥᱟᱢ ᱠᱟᱢᱟᱣ ᱫᱟᱲᱮᱭᱟᱜᱼᱟ, ᱡᱟᱦᱟᱸ ᱫᱚ ᱟᱭᱢᱟ ᱞᱮᱠᱟᱱᱟᱜ ᱪᱟᱥ ᱠᱟᱛᱮ ᱦᱚᱸ ᱥᱮ ᱥᱤᱢ ᱥᱩᱠᱨᱤ ᱟᱹᱥᱩᱞ ᱠᱟᱛᱮ ᱦᱚᱸ ᱟᱢ ᱯᱩᱨᱟᱹ ᱯᱟᱭᱥᱟ ᱴᱟᱠᱟᱢ ᱟᱨᱡᱟᱣ ᱫᱟᱲᱮᱭᱟᱜᱼᱟ᱾ ᱢᱮᱱᱠᱷᱟᱱ ᱥᱚᱨᱠᱟᱨᱟᱜ ᱯᱟᱭᱥᱟ ᱫᱚ ᱟᱞᱚᱢ ᱡᱚᱢ ᱛᱟᱭᱟ᱾ ᱪᱮᱫᱟᱜ ᱥᱮ ᱚᱱᱮ ᱠᱚ ᱢᱮᱱ ᱞᱮᱠᱟ, ᱟᱢᱟᱜ ᱛᱤᱱᱟᱹᱜ ᱡᱟᱭᱜᱟ ᱢᱮᱱᱟᱜ ᱟᱠᱟᱫ, ᱩᱠᱩ ᱩᱠᱩᱛᱮ ᱟᱹᱠᱷᱨᱤᱧ ᱞᱮᱠᱷᱟᱡ ᱟᱢᱮᱢ ᱜᱩᱰᱩ ᱞᱮᱠᱟᱢ ᱫᱟᱹᱲ ᱡᱚᱱᱟᱜᱼᱟ ᱦᱟᱱᱛᱮ ᱱᱟᱛᱮ᱾ ᱛᱚ ᱵᱚᱭᱦᱟ ᱠᱚ, ᱱᱚᱜᱼᱚ ᱱᱚᱣᱟ ᱜᱮ ᱠᱟᱹᱴᱤᱡ ᱢᱟᱪᱷᱟ ᱧᱚᱜ ᱱᱤᱭᱩᱡᱽ ᱛᱟᱦᱮᱸ ᱠᱟᱱᱟ, ᱟᱹᱰᱤ ᱫᱩᱠ ᱨᱮᱱᱟᱜ᱾ ᱛᱚ ᱟᱯᱮ ᱱᱚᱣᱟ ᱪᱮᱱᱮᱞ ᱨᱮ ᱢᱮᱱᱟᱜ ᱯᱮ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ, ᱟᱨ ᱵᱷᱤᱰᱤᱭᱳ ᱢᱤᱫᱴᱮᱡ ᱞᱟᱭᱤᱠ ᱛᱚᱨᱟ ᱛᱟᱵᱚᱱ ᱯᱮ, ᱟᱨ ᱟᱯᱮᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶᱛᱮ ᱟᱯᱮ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾